ᱯᱳᱭᱞᱳ ᱨᱮᱜᱮᱧ ᱞᱟᱹᱭ ᱞᱮᱫ ᱛᱟᱵᱚᱱ ᱜᱮ, ᱱᱚᱣᱟ ᱫᱚ ᱩᱲᱤᱥᱥᱟ ᱯᱚᱱᱚᱛ ᱨᱮᱱᱟᱝ ᱜᱚᱡᱚᱯᱚᱛᱤ ᱡᱮᱞᱟ ᱨᱮᱱᱟᱜ ᱟᱨ ᱩᱫᱚᱭᱜᱤᱨᱤ ᱴᱟᱣᱩᱱ ᱥᱩᱨ ᱨᱮ ᱢᱮᱱᱟᱜ ᱢᱤᱫ ᱟᱛᱳ ᱨᱮᱱᱟᱜ ᱪᱤᱛᱟᱹᱨ ᱠᱟᱱᱟ᱾ ᱪᱮᱛᱟᱱ ᱨᱮ ᱱᱚᱝᱠᱟ ᱢᱤᱫᱴᱟᱝ ᱢᱟᱪᱟ ᱠᱚ ᱵᱮᱱᱟᱣ ᱠᱟᱜᱼᱟ᱾ ᱟᱹᱰᱤ ᱢᱚᱡᱽ ᱢᱟᱪᱟ, ᱟᱹᱰᱤ ᱥᱚᱠᱛᱚ ᱯᱚᱠᱛᱚ ᱢᱟᱪᱟ ᱠᱚ ᱵᱮᱱᱟᱣ ᱠᱟᱜᱼᱟ᱾ ᱩᱱ ᱥᱚᱢᱚᱭ ᱡᱟᱦᱟᱸ ᱡᱚᱱᱰᱨᱟ ᱛᱟᱦᱮᱸ ᱠᱟᱱᱟ, ᱚᱱᱟ ᱨᱟᱠᱷᱟ ᱞᱟᱹᱜᱤᱫ᱾ ᱟᱨ ᱱᱚᱝᱠᱟ ᱢᱤᱫᱴᱟᱝ ᱪᱟᱹᱥᱤᱭᱟᱜ ᱜᱮ ᱢᱤᱫᱴᱟᱝ ᱚᱲᱟᱜ ᱮ ᱵᱮᱱᱟᱣ ᱠᱟᱜᱼᱟ᱾ ᱪᱟᱨᱤᱫᱤᱠᱮ ᱵᱟᱣᱩᱱᱰᱟᱨᱤ ᱮᱢ ᱠᱟᱜᱼᱟᱭ᱾ ᱟᱨ ᱵᱟᱣᱩᱱᱰᱟᱨᱤ ᱵᱷᱤᱛᱤᱨ ᱨᱮ ᱱᱟᱱᱟ ᱦᱩᱱᱟᱹᱨ ᱪᱟᱥᱵᱟᱥ ᱮ ᱠᱚᱨᱟᱣ ᱠᱟᱜᱼᱟ᱾ ᱯᱩᱨᱟᱹ ᱜᱮ ᱯᱨᱚᱴᱮᱠᱴᱮᱰ ᱮᱨᱤᱭᱟ ᱢᱚᱫᱽᱫᱷᱮ ᱨᱮ ᱛᱟᱦᱮᱱ ᱠᱟᱱᱟ᱾ ᱟᱡ ᱦᱚᱸ ᱱᱚᱰᱮ ᱛᱟᱦᱮᱱ ᱠᱟᱱᱟᱭ ᱥᱤᱧ ᱵᱮᱲᱟ ᱠᱩᱢᱵᱟᱹ ᱚᱲᱟᱜ ᱞᱮᱠᱟ᱾ ᱱᱤᱡᱮ ᱛᱮᱜᱮ ᱤᱴᱟᱹ ᱠᱚ ᱵᱮᱱᱟᱣᱟ ᱟᱠᱚ ᱚᱲᱟᱜ ᱞᱟᱹᱜᱤᱫ ᱜᱮ? ᱦᱮᱸ, ᱟᱠᱚ ᱚᱲᱟᱜ ᱞᱟᱹᱜᱤᱫ᱾ ᱥᱮ ᱟᱛᱳ ᱠᱚ ᱞᱟᱹᱜᱤᱫ ᱦᱚᱸᱠᱚ ᱮᱢ ᱜᱮ, ᱡᱟᱦᱟᱸᱭ ᱠᱚ ᱦᱟᱛᱟᱣ ᱠᱷᱟᱱ? ᱵᱟᱝ, ᱦᱟᱛᱟᱣ ᱫᱚ ᱡᱚᱛᱚ ᱦᱚᱲ ᱠᱚ ᱵᱮᱱᱟᱣᱟ᱾ ᱡᱮ ᱡᱟᱨ ᱠᱚ ᱵᱮᱱᱟᱣ ᱡᱚᱝᱟ᱾ ᱯᱨᱚᱯᱷᱮᱥᱚᱱᱟᱞᱤ ᱴᱨᱟᱠᱴᱚᱨ ᱛᱚ ᱵᱟᱝ ᱠᱚ ᱟᱹᱠᱷᱨᱤᱧᱟ᱾ ᱵᱟᱝ, ᱟᱠᱚ ᱞᱟᱹᱜᱤᱫ᱾ ᱚᱱᱟ ᱫᱚᱠᱚ ᱯᱚᱞᱤᱥ ᱫᱟ᱾ ᱠᱚᱢ ᱧᱚᱜ ᱢᱚᱥᱞᱟ ᱡᱚᱢ ᱢᱮ᱾ ᱪᱮᱫ ᱠᱚ ᱮᱢᱟᱜ ᱠᱟᱱᱟ ᱧᱮᱞ ᱞᱮᱫ ᱜᱮ᱾ ᱠᱟᱹᱴᱤᱡ ᱠᱟᱹᱴᱤᱡᱟᱜ ᱠᱚ ᱦᱩᱭ᱾ ᱯᱷᱟᱨᱢᱟ ᱚᱱᱮ ᱛᱟᱦᱮᱸ᱾ ᱱᱚᱣᱟ ᱤᱭᱟᱹ᱾ ᱤᱴᱟᱹ ᱯᱷᱟᱨᱢᱟ᱾ ᱤᱴᱟᱹ ᱨᱮᱱᱟᱜ, ᱦᱮᱸ᱾ ᱵᱞᱚᱠ ᱟᱨᱠᱤ᱾ ᱱᱚᱣᱟ ᱫᱚ ᱪᱮᱫ ᱤᱭᱟᱹ ᱫᱚ ᱱᱚᱰᱮ ᱠᱷᱚᱱ ᱠᱟᱛᱮ ᱱᱚᱰᱮ ᱠᱚ ᱤᱭᱟᱹᱭᱟ, ᱫᱩᱞᱤᱭᱟ᱾ ସାର୍, ନମସ୍କାର। ହଁ, ନମସ୍କାର। ଆଚ୍ଛା। ବାଇଗଣ ଫାଇଗଣ କରୁଛନ୍ତି? ଏବେ ଟିକେ ସମୟ ହଉନି। ହଁ। ଏଇନା ସମୟ। ଇଆଡ଼େ ସିଆଡ଼େ ଫିଲ୍ଡକୁ ଟିକେ ଯାଉଛି। କରିବାକୁ ପଡ଼ିବ ବାଇଗଣ ଚାଷ। କହିଥିଲି। ᱱᱚᱣᱟ ᱡᱟᱦᱟᱸ ᱤᱴᱟᱹ ᱵᱮᱱᱟᱣ ᱵᱚᱱ ᱧᱮᱞ ᱮᱫᱟ, 3-4 ᱫᱤᱱ ᱯᱩᱨᱵᱚ ᱨᱮ᱾ ᱱᱚᱣᱟ ᱫᱚ ᱟᱠᱚ ᱜᱮᱠᱚ ᱵᱮᱱᱟᱣ ᱮᱫᱟ, ᱟᱠᱚ ᱚᱲᱟᱜ ᱵᱮᱱᱟᱣ ᱞᱟᱹᱜᱤᱫ ᱜᱮ᱾ ᱟᱨ ᱠᱳᱱᱳ ᱠᱳᱱᱳ ᱥᱚᱢᱚᱭ ᱫᱚ ᱟᱹᱠᱷᱨᱤᱧ ᱦᱚᱸᱠᱚ ᱟᱹᱠᱷᱨᱤᱧᱮᱜᱼᱟ᱾ ᱢᱤᱫᱴᱟᱝ ᱢᱤᱫᱴᱟᱝ ᱤᱴᱟᱹ ᱨᱮᱱᱟᱜ ᱫᱟᱢ 5 ᱛᱷᱮᱠᱮ 6 ᱴᱟᱠᱟ ᱯᱟᱲᱟᱜ ᱠᱟᱱᱟ᱾ ᱛᱚ ᱟᱹᱰᱤ ᱢᱚᱡᱽ ᱵᱮᱱᱟᱣᱮᱫᱼᱟ ᱠᱚ, ᱢᱮᱱᱠᱷᱟᱱ ᱱᱚᱣᱟ ᱡᱟᱦᱟᱸ ᱴᱷᱚᱴᱚᱜ ᱨᱮᱠᱚ ᱵᱮᱱᱟᱣᱟ, ᱴᱷᱚᱴᱚᱜ ᱫᱚ ᱵᱟᱝ ᱠᱟᱱᱟ, ᱯᱷᱚᱝᱠᱮ ᱜᱮᱭᱟ᱾ ᱡᱟᱨ ᱯᱷᱚᱞᱮ ᱟᱠᱚ ᱯᱚᱞᱤᱥ ᱥᱮ ᱡᱟᱦᱟᱸ ᱮᱠᱥᱴᱨᱟ ᱦᱟᱥᱟ ᱞᱟᱜᱟᱣ ᱠᱟᱱᱟ, ᱚᱱᱟ ᱠᱚ ᱚᱪᱚᱜ ᱜᱤᱰᱤᱭᱮᱫᱼᱟ᱾